ᱥᱟᱜᱟᱫ ᱪᱷᱟᱛᱟ ᱡᱟᱛᱨᱟ ᱴᱟᱺᱰᱤ ᱨᱮ ᱥᱟᱱᱛᱟᱞ ᱠᱩᱲᱤ ᱥᱟᱶ ᱱᱟᱦᱟᱪᱟᱨ᱾ जल्दी चढ़ाइए, तुरंत चढ़ाइए चौकीदार। चौकीदार कहाँ है? ᱜᱟᱛᱮ ᱠᱚ, ᱟᱫᱚ ᱱᱚᱣᱟ ᱨᱮᱱ ᱫᱳᱥᱤ ᱫᱚ ᱚᱠᱚᱭ ᱵᱚᱱ ᱢᱮᱛᱟᱣ ᱠᱚᱣᱟ? ᱡᱩᱫᱤ ᱥᱮᱯᱴᱤ ᱵᱟᱵᱚᱱ ᱮᱢ ᱫᱟᱲᱮᱭᱟᱠᱚᱣᱟ ᱵᱟᱹᱦᱩ ᱵᱤᱴᱤ ᱛᱟᱠᱚ ᱟᱵᱚ ᱥᱚᱢᱟᱡᱽ ᱨᱮᱱ, ᱛᱚ ᱤᱧᱟᱹᱜ ᱠᱟᱦᱱᱟ ᱛᱮᱫᱚ ᱡᱟᱛᱨᱟ ᱵᱚᱱᱫ ᱞᱟᱹᱠᱛᱤ ᱠᱟᱱᱟ ᱟᱨ ᱵᱚᱱᱫ ᱡᱟᱹᱨᱩᱨᱤ ᱜᱮᱭᱟ᱾ ᱥᱟᱱᱟᱢ ᱠᱚ ᱡᱚᱦᱟᱨ᱾ ᱛᱚᱵᱮ ᱜᱟᱛᱮ ᱠᱚ, ᱟᱹᱰᱤ ᱜᱮ ᱫᱩᱠ ᱜᱷᱚᱴᱱᱟ ᱵᱟᱵᱚᱫ ᱛᱮ ᱛᱮᱦᱮᱧ ᱤᱧ ᱞᱟᱹᱭ ᱥᱚᱫᱚᱨ ᱟᱯᱮ ᱠᱟᱱ ᱛᱟᱵᱚᱱᱟ, ᱡᱮ ᱢᱤᱫᱴᱮᱱ ᱡᱟᱦᱟᱸ ᱵᱚᱱ ᱵᱟᱲᱟᱭ ᱜᱮᱭᱟ, ᱟᱸᱡᱚᱢ ᱠᱟᱫᱟ ᱵᱚᱱ, ᱡᱟᱢᱛᱟᱲᱟ ᱡᱮᱞᱟ ᱨᱮᱱᱟᱜ ᱥᱚᱵᱥᱮ ᱯᱷᱮᱢᱟᱥ ᱢᱮᱞᱟ, ᱡᱟᱦᱟᱸ ᱫᱚᱵᱚᱱ ᱵᱟᱲᱟᱭ ᱜᱮᱭᱟ ᱥᱟᱜᱟᱫ ᱪᱷᱟᱛᱟ, ᱡᱟᱦᱟᱸ ᱨᱮᱫᱚ ᱟᱹᱰᱤ ᱜᱟᱱ ᱦᱚᱲ, ᱞᱟᱠᱷᱚ ᱦᱚᱲ ᱠᱚ ᱦᱤᱡᱩᱜ ᱛᱟᱦᱮᱱᱟ ᱚᱸᱰᱮ ᱧᱮᱞ ᱞᱟᱹᱜᱤᱫ ᱛᱮ᱾ ᱛᱚ ᱜᱟᱛᱮ ᱠᱚ, ᱚᱸᱰᱮ ᱜᱮ ᱟᱹᱰᱤ ᱫᱩᱠ ᱨᱮᱱᱟᱜ ᱜᱷᱚᱴᱱᱟ ᱜᱷᱚᱴᱟᱣ ᱠᱟᱱᱟ, ᱡᱮ ᱵᱟᱝᱢᱟ ᱚᱸᱰᱮ ᱢᱤᱫᱴᱮᱱ ᱟᱵᱚᱨᱮᱱ ᱠᱩᱲᱤ ᱦᱚᱯᱚᱱ, ᱥᱟᱱᱛᱟᱞ ᱠᱩᱲᱤ ᱦᱚᱯᱚᱱ ᱚᱸᱰᱮ ᱠᱚ ᱜᱚᱡ ᱟᱠᱟᱫᱮᱭᱟ᱾ ᱠᱤᱭᱩᱸᱠᱤ ᱡᱩᱫᱤ ᱟᱯᱮ ᱱᱚᱣᱟ ᱡᱟᱛᱨᱟ ᱵᱟᱯᱮ, ᱚᱸᱰᱮ ᱯᱮ ᱯᱨᱳᱜᱨᱟᱢ ᱚᱨᱜᱟᱱᱟᱭᱤᱡᱽ ᱵᱟᱯᱮ ᱦᱩᱭ ᱦᱚᱪᱚ ᱠᱟᱜ ᱠᱮᱭᱟ, ᱛᱚ ᱛᱮᱦᱮᱧ ᱱᱚᱣᱟ ᱡᱮ ᱜᱷᱚᱴᱚᱱᱟ ᱜᱷᱟᱴᱟᱣ ᱮᱱᱟ, ᱱᱩᱭ ᱵᱤᱴᱤ ᱜᱤᱫᱽᱨᱟᱹ ᱫᱚ ᱚᱸᱰᱮ ᱫᱚᱭ ᱵᱟᱭ ᱵᱟᱹᱲᱤᱡ ᱠᱚᱜ ᱠᱮᱭᱟ᱾ ᱯᱮ ᱡᱩᱫᱤ ᱟᱯᱮ ᱵᱟᱹᱲᱤᱡ ᱯᱮ ᱟᱴᱠᱟᱨ ᱫᱟ, ᱠᱚᱢᱤᱴᱤ ᱠᱚᱲᱟ ᱡᱩᱫᱤ ᱡᱟᱦᱟᱸ ᱠᱚᱨᱮ ᱡᱟᱛᱨᱟ ᱯᱮ ᱦᱩᱭ ᱦᱚᱪᱚᱭᱮᱫᱟ ᱥᱮ ᱚᱸᱰᱮᱱᱤᱡ ᱟᱯᱮ ᱦᱚᱸᱯᱮ ᱧᱮᱞᱮᱫ ᱛᱤᱧᱟᱹ ᱤᱧᱟᱹᱜ ᱵᱷᱤᱰᱤᱭᱳ, ᱟᱯᱮ ᱛᱚ ᱤᱭᱟᱹ ᱛᱚᱠ ᱯᱚᱦᱪᱟᱜ ᱠᱟᱱᱟ, ᱟᱨ ᱡᱩᱫᱤ ᱨᱮ, ᱛᱚ ᱤᱧ ᱟᱯᱮ ᱴᱷᱮᱱ ᱱᱚᱣᱟ ᱛᱮᱞᱟᱧ ᱠᱷᱚᱡᱚᱜ ᱠᱟᱱᱟ ᱡᱮ ᱩᱱᱤ ᱵᱟᱹᱲᱤᱡ ᱮᱱᱟᱭ, ᱩᱱᱤ ᱚᱸᱰᱮ ᱡᱮ ᱵᱟᱹᱲᱤᱡ ᱮᱱᱟ, ᱩᱱᱤ ᱨᱮᱭᱟᱜ ᱫᱳᱥᱤ ᱫᱚ ᱚᱠᱚᱭ ᱠᱟᱱᱟᱭ? ᱪᱮᱠᱟ ᱟᱯᱮ ᱩᱱᱟᱹᱜ ᱫᱤᱥᱚᱢ ᱦᱚᱲ ᱡᱚᱵ ᱯᱮ ᱯᱨᱚᱪᱟᱨ ᱫᱟᱲᱮᱭᱟᱠᱚ ᱠᱟᱱᱟ ᱴᱮᱢᱯᱩ ᱛᱮ, ᱰᱤᱡᱮ ᱵᱚᱠᱥ ᱛᱮ ᱟᱛᱳ ᱟᱛᱳ ᱪᱟᱞᱟᱣ ᱠᱟᱛᱮ ᱠᱤ ᱯᱷᱟᱞᱱᱟ ᱛᱟᱹᱨᱤᱠᱷ ᱯᱩᱨᱟᱹ ᱱᱟᱜᱟᱲᱟ ᱮᱠᱫᱚᱢ ᱮᱱᱮᱡ ᱥᱮᱨᱮᱧ ᱠᱟᱛᱮ ᱮᱠᱫᱚᱢ ᱯᱮ ᱯᱨᱚᱪᱟᱨ ᱫᱟ ᱠᱤ ᱯᱷᱟᱞᱱᱟ ᱛᱟᱹᱨᱤᱠᱷ ᱯᱷᱟᱞᱱᱟ ᱡᱟᱭᱜᱟ ᱨᱮ ᱡᱟᱛᱨᱟ ᱦᱤᱡᱩᱜᱼᱟ, ᱥᱟᱱᱟᱢ ᱜᱚᱜᱚ ᱛᱟᱠᱚ, ᱵᱤᱴᱤ ᱛᱟᱠᱚ, ᱢᱚᱴᱨᱟ ᱡᱷᱚᱴᱨᱟ ᱵᱟᱹᱜᱤ ᱠᱟᱛᱮ, ᱚᱲᱟᱜ ᱠᱚ ᱵᱟᱹᱜᱤ ᱠᱟᱛᱮ, ᱥᱤᱧ ᱯᱚᱴᱚᱢ ᱠᱟᱛᱮ ᱡᱟᱛᱨᱟ ᱧᱮᱞ ᱦᱤᱡᱩᱜ ᱯᱮ, ᱱᱩᱱᱟᱹᱜ ᱡᱚᱵ ᱯᱮ ᱯᱨᱚᱪᱟᱨ ᱫᱟᱲᱮᱭᱟᱜ ᱠᱟᱱᱟ, ᱛᱚ ᱩᱱᱠᱩ ᱥᱮᱯᱴᱤ ᱪᱮᱠᱟ ᱟᱯᱮ ᱱᱚᱣᱟ ᱡᱟᱹᱨᱩᱨᱤ ᱵᱟᱝ ᱦᱩᱭᱩᱜ ᱠᱟᱱᱟ ᱠᱤ ᱩᱱᱠᱩᱣᱟᱜ ᱥᱮᱯᱴᱤ ᱟᱯᱮ ᱯᱮ ᱮᱢᱚᱜᱼᱟ? ᱚᱠᱚᱭ ᱮᱢᱟ ᱠᱚᱣᱟ ᱥᱮᱯᱴᱤ? ᱦᱚᱦᱚ ᱯᱮ ᱫᱟᱲᱮᱭᱟᱠᱚ ᱠᱟᱱᱟ, ᱱᱚᱣᱟ ᱫᱚ ᱟᱢᱟᱜ ᱯᱷᱟᱭᱫᱟᱢ ᱧᱮᱞᱮᱫ ᱛᱟᱢᱟ ᱠᱤ ᱛᱤᱱᱟᱹᱜ ᱦᱚᱲ ᱠᱚ ᱦᱤᱡᱩᱜᱼᱟ, ᱩᱱᱟᱹᱜ ᱡᱟᱛᱨᱟ ᱠᱚ ᱧᱮᱞᱟ, ᱤᱧᱟᱹᱜ ᱩᱱᱟᱹᱜ ᱤᱱᱠᱟᱢ ᱦᱩᱭᱩᱜᱼᱟ᱾ ᱛᱚ ᱱᱚᱣᱟ ᱤᱱᱠᱟᱢ ᱠᱮ ᱛᱟᱭᱚᱢ ᱨᱮ ᱟᱢ ᱡᱮ ᱱᱩᱱᱟᱹᱜ ᱢᱟᱨᱟᱝ ᱢᱤᱫᱴᱟᱝ ᱱᱚᱣᱟ ᱢᱟᱨᱰᱟᱨ ᱦᱩᱭᱩᱜ ᱠᱟᱱᱟ, ᱱᱩᱱᱟᱹᱜ ᱢᱟᱨᱟᱝ ᱱᱚᱰᱮ ᱵᱟᱹᱲᱤᱡᱚᱜ ᱠᱟᱱ ᱛᱟᱵᱚᱱᱟ ᱠᱚ, ᱵᱮᱵᱟᱹᱲᱤᱡ ᱠᱚ ᱦᱩᱭᱩᱜ ᱠᱟᱱᱟ ᱟᱵᱚᱣᱟᱜ ᱵᱤᱴᱤ ᱜᱤᱫᱽᱨᱟᱹ ᱠᱚᱴᱷᱮᱱ, ᱛᱚ ᱱᱚᱣᱟ ᱨᱮᱱ ᱫᱳᱥᱤ ᱫᱚ ᱚᱠᱚᱭ ᱵᱚᱱ ᱴᱷᱟᱨᱟᱣᱮᱭᱟ? ᱢᱟ ᱱᱚᱣᱟ ᱨᱮᱭᱟᱜ ᱛᱮᱞᱟ ᱟᱯᱮ ᱤᱢᱟᱹᱧ ᱯᱮ᱾ ᱪᱮᱠᱟ ᱡᱟᱛᱨᱟ ᱜᱮ ᱩᱱᱟᱹᱜ ᱢᱟᱨᱟᱝ ᱢᱮᱱᱟᱜᱼᱟ? ᱱᱤᱛ ᱦᱚᱸ ᱥᱚᱢᱚᱭ ᱢᱮᱱᱟᱜᱼᱟ ᱜᱟᱛᱮ ᱠᱚ, ᱥᱮ ᱫᱤᱥᱚᱢ ᱨᱮᱱ ᱦᱚᱲᱤᱧ ᱢᱮᱛᱟ ᱯᱮ ᱠᱟᱱᱟ, ᱵᱚᱭᱦᱟ ᱠᱚ, ᱵᱤᱴᱤ ᱛᱟᱠᱚ, ᱫᱟᱫᱟ ᱛᱟᱠᱚ, ᱥᱚᱵᱤᱧ ᱢᱮᱱ ᱛᱟᱵᱚᱱᱟ, ᱱᱤᱛ ᱦᱚᱸ ᱥᱚᱢᱚᱭ ᱢᱮᱱᱟᱜᱼᱟ᱾ ᱡᱩᱫᱤ ᱱᱤᱛ ᱦᱚᱸ ᱵᱟᱵᱚᱱ ᱥᱩᱫᱷᱨᱟᱹᱜᱼᱟ, ᱛᱚ ᱜᱟᱯᱟ ᱦᱤᱡᱩᱜ ᱠᱟᱱ ᱫᱤᱱ ᱨᱮ ᱫᱤᱱ ᱫᱤᱱ ᱛᱮ ᱟᱵᱚ ᱠᱚ ᱜᱚᱡ ᱠᱟᱛᱮ ᱠᱚ ᱪᱟᱵᱟ ᱩᱛᱟᱹᱨ ᱵᱚᱱᱟ ᱥᱚᱵ ᱟᱹᱫᱤᱵᱟᱹᱥᱤ᱾ ᱦᱚᱞᱟ ᱢᱟᱦᱫᱮᱨ ᱜᱷᱚᱴᱚᱱᱟ ᱜᱮᱵᱚᱱ ᱧᱮᱞ ᱠᱮᱫᱟ, ᱫᱩᱢᱠᱟ ᱨᱮ ᱡᱮ ᱢᱤᱫᱴᱟᱝ ᱟᱱᱚᱱᱫᱞᱟᱞ ᱥᱚᱨᱮᱱ ᱡᱮ ᱡᱟᱦᱟᱸ ᱠᱚ ᱢᱤᱫᱴᱟᱝ ᱦᱟᱨᱟᱜᱚᱜ ᱡᱩᱣᱟᱹᱱ ᱠᱚᱲᱟ ᱡᱟᱦᱟᱸ ᱫᱚᱠᱚ ᱯᱷᱩᱴᱵᱚᱞ ᱧᱮᱞ ᱠᱷᱚᱱ ᱨᱩᱣᱟᱹᱲᱚᱜ ᱠᱟᱱ ᱛᱟᱦᱮᱸᱫ, ᱩᱱᱤ ᱠᱚ ᱫᱟᱞ ᱜᱚᱡ ᱠᱮᱫᱮᱭᱟ ᱪᱷᱟᱹᱛᱤᱠ ᱡᱟᱹᱛ᱾ ᱟᱨ ᱛᱤᱱᱟᱹᱜ ᱫᱤᱱ ᱜᱮ ᱦᱩᱭ ᱠᱟᱱᱟ, ᱚᱱᱟ ᱵᱟᱨ ᱯᱮ ᱫᱤᱱ ᱵᱟᱫ ᱜᱮ ᱱᱚᱜᱼᱚᱭ ᱱᱤᱛ ᱱᱚᱣᱟ ᱡᱟᱛᱨᱟ ᱦᱩᱭᱩᱜ ᱠᱟᱱᱟ, ᱱᱚᱣᱟ ᱥᱟᱜᱟᱫ ᱪᱷᱟᱛᱟ ᱡᱟᱛᱨᱟ ᱡᱮ ᱱᱚᱣᱟ ᱡᱟᱢᱛᱟᱲᱟ ᱡᱮᱞᱟ ᱨᱮ ᱦᱩᱭᱩᱜ ᱠᱟᱱ, ᱱᱚᱰᱮ ᱟᱨᱦᱚᱸ ᱢᱤᱫᱴᱟᱝ ᱵᱤᱴᱤ ᱜᱤᱫᱽᱨᱟᱹ ᱡᱮ ᱩᱱᱤ ᱠᱚ ᱫᱟᱨᱮ ᱨᱮᱠᱚ ᱞᱟᱴᱠᱟᱣ ᱠᱟᱭ ᱠᱟᱱᱟ᱾ ᱛᱚ ᱵᱷᱟᱹᱵᱤ ᱫᱟᱲᱮᱭᱟᱜᱼᱟ ᱵᱚᱱ ᱠᱤ ᱪᱮᱫ ᱦᱩᱭᱩᱜ ᱠᱟᱱᱟ? ᱟᱵᱚ ᱠᱚ ᱴᱟᱨᱜᱮᱴ ᱮᱫ ᱵᱚᱱᱟ ᱵᱟᱹᱭ ᱵᱟᱹᱭ ᱛᱮ ᱪᱷᱟᱹᱛᱤᱠ ᱠᱚ, ᱟᱨ ᱟᱵᱚ ᱫᱚ ᱪᱮᱫ ᱵᱚᱱ ᱢᱟᱨ ᱤᱥᱤᱲ ᱤᱥᱤᱲ ᱛᱮ ᱪᱟᱦᱟᱜ ᱪᱟᱦᱟᱜ ᱛᱮ ᱢᱟᱨ ᱡᱟᱛᱨᱟ ᱴᱟᱺᱰᱤᱢ ᱫᱟᱹᱲ ᱤᱫᱤᱭᱮᱫᱟ, ᱧᱤᱫᱟᱹ ᱠᱟᱱ ᱧᱩᱛ ᱠᱟᱱ ᱠᱳᱱᱳ ᱚᱱᱟ ᱨᱮᱭᱟᱜ ᱤᱭᱟᱹ ᱜᱮ ᱵᱟᱝ ᱛᱟᱢ, ᱵᱚᱛᱚᱨ ᱜᱮ ᱵᱟᱝ ᱛᱟᱢ᱾ ᱛᱚ ᱪᱮᱫ ᱱᱚᱣᱟ ᱦᱩᱭᱩᱜ ᱠᱟᱱᱟ? ᱛᱷᱚᱲᱟ ᱟᱯᱱᱟ ᱦᱚᱸᱵᱚᱱ ᱵᱷᱟᱹᱵᱤ ᱢᱟ, ᱟᱵᱚ ᱥᱚᱪᱟᱣ ᱢᱟ᱾ ᱚᱱᱟᱛᱤᱧ ᱢᱮᱱᱟ, ᱟᱜᱟᱨ ᱠᱚᱢᱤᱴᱤ ᱦᱚᱸ ᱥᱮ ᱟᱯᱱᱟ ᱯᱚᱨᱤᱵᱟᱨ ᱦᱚᱸ ᱱᱤᱭᱟᱹᱧ ᱢᱮᱱᱫᱟ, ᱡᱩᱫᱤ ᱠᱚᱢᱤᱴᱤ ᱡᱟᱛᱨᱟ ᱠᱚ ᱦᱩᱭ ᱦᱚᱪᱚᱭᱮᱫᱟ, ᱛᱚ ᱟᱯᱱᱟ ᱟᱯᱱᱟ ᱚᱲᱟᱜ ᱨᱮ ᱯᱚᱨᱤᱵᱟᱨ ᱵᱚᱱ ᱢᱟᱱᱟ ᱠᱚᱢᱟ, ᱡᱟᱛᱨᱟ ᱧᱮᱞ ᱵᱟᱵᱚᱱ ᱪᱟᱞᱟᱜ ᱢᱟ᱾ ᱧᱤᱫᱟᱹ ᱯᱨᱳᱜᱨᱟᱢ ᱟᱹᱫᱤᱵᱟᱹᱥᱤ ᱥᱟᱱᱛᱟᱞ ᱥᱚᱢᱟᱡᱽ ᱨᱮ ᱵᱚᱱᱫ, ᱮᱠᱫᱚᱢ ᱵᱚᱱᱫ ᱞᱟᱹᱠᱛᱤ᱾ ᱧᱤᱫᱟᱹ ᱯᱨᱳᱜᱨᱟᱢ ᱵᱟᱵᱚᱱ ᱪᱟᱞᱟᱣ ᱦᱚᱪᱚ ᱠᱚᱢᱟ ᱟᱨ ᱵᱟᱵᱚᱱ ᱪᱟᱞᱟᱜ ᱢᱟ᱾ ᱟᱵᱚ ᱵᱟᱵᱚᱱ ᱪᱟᱞᱟᱣ ᱞᱮᱱᱠᱷᱟᱱ ᱟᱵᱚᱨᱮᱱ ᱯᱚᱨᱤᱵᱟᱨ ᱡᱩᱫᱤ ᱠᱚ ᱵᱚᱭᱦᱟ ᱵᱤᱴᱤ ᱵᱚᱱ ᱢᱟᱱᱟ ᱠᱚᱣᱟ, ᱛᱚ ᱚᱴᱳᱢᱮᱴᱤᱠᱞᱤ ᱱᱚᱣᱟ ᱡᱟᱛᱨᱟ ᱡᱮ ᱦᱩᱭᱩᱜ ᱠᱟᱱᱟ, ᱯᱨᱳᱜᱨᱟᱢ, ᱱᱚᱝᱠᱟ ᱧᱤᱫᱟᱹ ᱯᱨᱳᱜᱨᱟᱢ ᱡᱟᱦᱟᱱᱟᱜ ᱜᱮ ᱦᱩᱭᱩᱜ ᱠᱟᱱᱟ, ᱱᱚᱣᱟ ᱟᱯᱱᱮ ᱵᱚᱱᱫᱚᱜᱼᱟ ᱟᱵᱚᱣᱟᱜ ᱥᱚᱢᱟᱡᱽ ᱨᱮ᱾ ᱧᱮᱞᱮᱫ ᱜᱮᱭᱟ ᱵᱚᱱ, ᱟᱵᱚ ᱥᱚᱵ ᱵᱚᱱ ᱵᱩᱡᱽ ᱫᱟᱲᱮᱭᱟᱜ ᱠᱟᱱ ᱜᱮᱭᱟ ᱪᱮᱫ ᱪᱮᱫ ᱜᱷᱚᱴᱚᱱᱟ ᱜᱷᱟᱴᱟᱜ ᱠᱟᱱᱟ, ᱞᱮᱠᱤᱱ ᱯᱷᱤᱨ ᱵᱷᱤ ᱵᱟᱵᱚᱱ ᱵᱩᱡᱽ ᱮᱫᱟ᱾ ᱡᱩᱫᱤ ᱱᱚᱣᱟ ᱜᱮ ᱡᱟᱦᱟᱸᱢ ᱢᱟᱱᱟᱭᱮᱭᱟ, ᱱᱤᱛ ᱦᱟᱸᱜ ᱱᱚᱣᱟ ᱵᱷᱤᱰᱤᱭᱳ ᱧᱮᱞ ᱛᱮᱜᱮ ᱛᱤᱱᱟᱹᱜ ᱦᱚᱲ ᱪᱚ ᱪᱤᱲ ᱜᱮᱯᱮ ᱟᱴᱠᱟᱨᱟ ᱠᱤ ᱱᱚᱣᱟ ᱫᱚ ᱵᱚᱦᱩᱛ ᱜᱟᱞᱟᱛ ᱮᱢ ᱨᱚᱲ ᱮᱫᱟ᱾ ᱞᱮᱠᱤᱱ ᱜᱟᱞᱟᱛ ᱫᱚᱧ ᱨᱚᱲ ᱜᱮᱭᱟ, ᱜᱟᱞᱟᱛ ᱦᱩᱭᱩᱜ ᱠᱟᱱᱟ ᱛᱚ ᱜᱟᱞᱟᱛ ᱤᱧ ᱨᱚᱲ ᱜᱮᱭᱟ᱾ ᱱᱚᱣᱟ ᱚᱠᱚᱭ ᱡᱤᱢᱢᱮᱣᱟᱨ? ᱢᱤᱫᱴᱟᱝ ᱱᱚᱣᱟ ᱞᱟᱣᱟᱨᱤᱥ ᱞᱟᱥ ᱞᱮᱠᱟ ᱦᱩᱭᱩᱜ ᱠᱟᱱᱟ ᱥᱮ ᱵᱟᱝ? ᱚᱠᱚᱭᱮᱢ ᱫᱳᱥᱮᱭᱟ? ᱚᱠᱚᱭᱮᱢ ᱥᱟᱵᱮᱭᱟ? ᱵᱟᱝ ᱫᱚ ᱯᱨᱩᱯᱷ ᱢᱮᱱᱟᱜ ᱛᱟᱢᱟ, ᱵᱟᱝ ᱫᱚᱢ ᱧᱮᱞ ᱞᱮᱫᱮᱭᱟ, ᱫᱟᱨᱮ ᱨᱮᱠᱚ ᱞᱟᱴᱠᱟᱣ ᱠᱮᱫᱮᱭᱟ, ᱥᱮᱛᱟᱜ ᱥᱮᱫ ᱮᱢ ᱧᱮᱞᱮ ᱠᱟᱱᱟ, ᱡᱚᱵ ᱥᱚᱵ ᱠᱚ ᱵᱮᱨ ᱮ ᱨᱟᱠᱟᱵ ᱠᱟᱱᱟ ᱛᱤᱠᱤᱱ ᱛᱟᱨᱟᱥᱤᱧ, ᱚᱠᱚᱭᱮᱢ ᱥᱟᱵᱮᱭᱟ? ᱟᱨ ᱟᱵᱚ ᱦᱚᱸ ᱪᱮᱫ ᱢᱟᱨ ᱡᱟᱛᱨᱟ ᱠᱟᱱᱟ, ᱢᱟᱨᱮᱢ ᱫᱟᱹᱲ ᱤᱫᱤ ᱠᱟᱫᱟ, ᱱᱚᱣᱟ ᱜᱮ ᱡᱩᱫᱤ ᱢᱤᱫᱴᱟᱝ ᱫᱷᱚᱨᱚᱢ ᱵᱟᱞᱟ ᱡᱟᱭᱜᱟ ᱨᱮᱠᱚ ᱦᱚᱦᱚ ᱟᱢᱟ ᱥᱮ ᱯᱩᱡᱟᱹ ᱞᱟᱹᱜᱤᱫ, ᱱᱤᱛ ᱜᱟᱯᱟ ᱢᱮᱭᱟᱝ ᱞᱩᱜᱩ ᱵᱩᱨᱩ ᱡᱟᱞᱟ ᱨᱮ ᱢᱮᱱᱟᱭᱟ, ᱠᱚᱥᱴᱚ ᱨᱮ ᱢᱮᱱᱟᱭᱟ, ᱚᱸᱰᱮ ᱠᱚ ᱢᱤᱴᱤᱝ ᱠᱚ ᱟᱹᱰᱤ ᱢᱟᱨᱟᱝ ᱵᱟᱹᱭᱥᱤ ᱠᱚ ᱫᱚᱦᱚ ᱟᱠᱟᱫᱟ, ᱚᱸᱰᱮ ᱫᱚ ᱪᱮᱫ ᱞᱟᱹᱜᱤᱫ ᱵᱟᱵᱚᱱ ᱪᱟᱞᱟᱜᱼᱟ? ᱯᱨᱚᱪᱟᱨ ᱦᱚᱸ ᱵᱟᱢ ᱯᱨᱚᱪᱟᱨ ᱵᱟᱲᱟᱭᱟ, ᱨᱚᱲ ᱦᱚᱸ ᱵᱟᱢ ᱨᱚᱲ ᱵᱟᱲᱟᱭᱟ, ᱢᱮᱱᱛᱮ ᱫᱮᱞᱟ ᱞᱩᱜᱩ ᱵᱩᱨᱩ ᱡᱟᱞᱟ ᱨᱮ ᱢᱮᱱᱟᱜᱼᱟ, ᱠᱚᱥᱴᱚ ᱨᱮ ᱢᱮᱱᱟᱜᱼᱟ, ᱚᱸᱰᱮ ᱩᱱᱟᱹᱜ ᱢᱟᱨᱟᱝ ᱯᱟᱣᱟᱨ ᱯᱞᱟᱱᱴ ᱠᱚ ᱵᱮᱱᱟᱣ ᱮᱫᱟ, ᱚᱱᱟ ᱵᱚᱱ ᱞᱟᱜᱟ ᱵᱟᱧᱪᱟᱣᱟ᱾ ᱚᱸᱰᱮ ᱫᱚ ᱵᱟᱵᱚᱱ ᱪᱟᱞᱟᱜᱼᱟ ᱫᱷᱚᱨᱚᱢ ᱡᱟᱭᱜᱟ ᱨᱮᱫᱚ᱾ ᱟᱨ ᱱᱚᱣᱟ ᱜᱮ ᱡᱟᱛᱨᱟ, ᱱᱚᱣᱟ ᱜᱮ ᱡᱩᱫᱤ ᱚᱨᱜᱟᱱᱟᱭᱤᱡᱽ ᱦᱩᱭᱩᱜᱼᱟ, ᱚᱸᱰᱮ ᱫᱚ ᱢᱟᱨ ᱯᱮᱲᱟ ᱯᱚᱨᱤᱵᱟᱨ ᱫᱩᱱᱤᱭᱟᱹ ᱠᱷᱚᱱ ᱠᱚ ᱥᱮᱴᱮᱨ ᱢᱟ᱾ ᱵᱟᱝ ᱢᱟ ᱵᱚᱞᱮ ᱛᱤᱱᱟᱹᱜ ᱢᱟᱨᱟᱝ, ᱵᱟᱝ ᱫᱚ ᱤᱧ ᱫᱟᱫᱟ ᱪᱚ, ᱤᱧ ᱟᱞᱮ ᱵᱤᱴᱤ ᱪᱚᱠᱚ ᱡᱟᱶᱟᱭ ᱠᱟᱱ, ᱵᱟᱝ ᱫᱚ ᱤᱧ ᱫᱟᱫᱟ ᱠᱚ ᱵᱟᱹᱦᱩᱣᱟᱭ ᱠᱟᱱ, ᱵᱟᱝ ᱫᱚ ᱤᱧ ᱢᱟᱢᱟ ᱵᱟᱹᱨᱭᱟᱹᱛᱤᱧ ᱪᱟᱞᱟᱜ ᱠᱟᱱ, ᱚᱱᱠᱟ ᱥᱟᱡᱟᱣ ᱥᱟᱯᱲᱟᱣ ᱠᱟᱛᱮ ᱵᱚᱱ ᱪᱟᱞᱟᱜᱼᱟ ᱮᱠᱫᱚᱢ ᱫᱷᱟᱸᱭ ᱫᱷᱟᱸᱭ ᱜᱟᱹᱰᱤ ᱛᱮ᱾ ᱛᱚ ᱜᱟᱛᱮ ᱠᱚ, ᱱᱚᱣᱟ ᱜᱷᱚᱴᱱᱟ ᱫᱚ 27 ᱛᱟᱹᱨᱤᱠᱷ ᱟᱹᱭᱩᱵ ᱦᱤᱞᱳᱜ ᱵᱤᱛᱟᱹᱣ ᱠᱟᱱᱟ, ᱡᱟᱦᱟᱸ ᱫᱚ ᱩᱱᱤ ᱥᱮᱛᱟᱜ ᱵᱮᱲᱟ, 28 ᱛᱟᱹᱨᱤᱠᱷ ᱥᱮᱛᱟᱜ ᱠᱚ ᱧᱮᱞ ᱠᱮᱫᱮᱭᱟ, ᱢᱤᱫᱴᱮᱱ ᱢᱩᱨᱩᱫ ᱫᱟᱨᱮ ᱨᱮᱠᱚ ᱞᱟᱴᱠᱟᱣ ᱠᱟᱫᱮᱭᱟ᱾ ᱥᱮ ᱞᱟᱴᱠᱟᱣ ᱠᱟᱱᱟ ᱥᱮ ᱞᱟᱴᱠᱟᱣ ᱠᱟᱫᱮᱭᱟ ᱠᱚ, ᱢᱮᱱᱠᱷᱟᱱ ᱜᱟᱛᱮ ᱠᱚ, ᱩᱱᱤᱭᱟᱜ ᱡᱟᱦᱟᱸ ᱯᱷᱳᱴᱳ ᱠᱚᱛᱮ ᱧᱮᱞᱚᱜ ᱠᱟᱱᱟ, ᱩᱱᱤ ᱥᱠᱨᱮᱪ ᱟᱹᱰᱤ ᱜᱟᱱ ᱢᱮᱱᱟᱜᱼᱟ, ᱦᱟᱸᱰᱮ ᱱᱟᱰᱮ ᱵᱟᱡᱟᱣ ᱢᱮᱱᱟᱜ ᱛᱟᱭᱟ᱾ ᱛᱚ ᱚᱱᱟᱛᱮ ᱵᱩᱡᱩᱜ ᱠᱟᱱᱟ ᱡᱟᱦᱟᱸ ᱩᱱᱤ ᱥᱟᱛᱮ ᱱᱟᱦᱟᱪᱟᱨ ᱠᱚ ᱠᱟᱹᱢᱤ ᱠᱟᱫᱟ ᱟᱨ ᱚᱱᱟ ᱛᱟᱭᱚᱢ ᱜᱮ ᱩᱱᱤ ᱠᱚ ᱜᱚᱡ ᱠᱟᱫᱮᱭᱟ, ᱚᱱᱠᱟ ᱜᱮ ᱵᱩᱡᱩᱜ ᱠᱟᱱᱟ᱾ ᱢᱚᱛᱞᱚᱵ 100% ᱥᱮ 90% ᱚᱱᱠᱟ ᱵᱩᱡᱩᱜ ᱠᱟᱱᱟ ᱠᱤ ᱩᱱᱤ ᱫᱚ ᱱᱟᱦᱟᱪᱟᱨ ᱠᱟᱛᱮ ᱠᱚ ᱜᱚᱡ ᱟᱠᱟᱫᱮᱭᱟ᱾ ᱪᱮᱫᱟᱜ ᱥᱮ ᱜᱟᱛᱮ ᱠᱚ, ᱢᱤᱫᱴᱮᱱ ᱠᱚᱢᱚᱱ ᱥᱮᱱᱥ ᱵᱚᱱ ᱞᱟᱜᱟᱣ ᱫᱟᱲᱮᱭᱟᱜᱼᱟ ᱠᱤ ᱩᱱᱤ ᱡᱟᱛᱨᱟ ᱴᱟᱺᱰᱤ ᱨᱮ ᱪᱟᱞᱟᱣ ᱠᱟᱛᱮ ᱜᱮ ᱪᱮᱫᱟᱜ ᱯᱷᱟᱹᱥᱤᱜᱼᱟ ᱟᱡ ᱛᱮᱫᱚ? ᱡᱩᱫᱤ ᱯᱷᱟᱹᱥᱤ ᱨᱮᱱᱟᱜ ᱥᱮ ᱜᱚᱡᱚᱜ ᱨᱮᱱᱟᱜ ᱜᱮ ᱛᱟᱦᱮᱸ ᱠᱟᱱ ᱛᱟᱭᱟ, ᱛᱚ ᱟᱠᱚ ᱟᱛᱳ ᱠᱚᱨᱮ ᱥᱮ ᱮᱴᱟᱜ ᱨᱮᱦᱚᱸ ᱛᱚ ᱜᱚᱡ ᱫᱟᱲᱮ ᱠᱚᱣᱟᱭ᱾ ᱛᱚ ᱚᱱᱟᱛᱮ ᱚᱱᱟ ᱡᱟᱛᱨᱟ ᱴᱟᱺᱰᱤ ᱨᱮ ᱡᱟᱦᱟᱸ ᱫᱚ ᱚᱱᱠᱟ ᱵᱩᱡᱩᱜ ᱠᱟᱱᱟ, ᱟᱨ ᱩᱱᱤᱭᱟᱜ ᱡᱟᱦᱟᱸ ᱞᱟᱹᱭ ᱯᱮ ᱛᱟᱵᱚᱱᱟᱹᱧ ᱯᱷᱳᱴᱳ ᱠᱚ, ᱥᱠᱨᱮᱪ ᱠᱚ ᱧᱮᱞ ᱠᱟᱛᱮ ᱚᱱᱠᱟ ᱵᱩᱡᱩᱜ ᱠᱟᱱᱟ ᱵᱟᱝᱢᱟ ᱩᱱᱤ ᱥᱟᱶᱛᱮ ᱱᱟᱦᱟᱪᱟᱨ ᱦᱩᱭ ᱠᱟᱱᱟ, ᱚᱱᱟ ᱛᱟᱭᱚᱢ ᱩᱱᱤ ᱠᱚ ᱜᱚᱡ ᱟᱠᱟᱫᱮᱭᱟ᱾ ᱛᱚ ᱜᱟᱛᱮ ᱠᱚ, ᱛᱷᱚᱲᱟ ᱫᱤᱱ ᱞᱟᱦᱟ ᱜᱮᱵᱚᱱ ᱧᱮᱞ ᱞᱮᱜᱼᱟ ᱠᱤ ᱵᱤᱨᱮᱱᱫᱚᱨ ᱫᱟ ᱟᱵᱚᱣᱟᱜ ᱪᱮᱱᱮᱞ ᱨᱮ ᱢᱤᱫᱴᱮᱱ ᱵᱷᱤᱰᱤᱭᱳ ᱵᱮᱱᱟᱣ ᱞᱮᱫ ᱛᱟᱵᱚᱱᱟᱭ, ᱵᱟᱝᱢᱟ ᱡᱟᱛᱨᱟ ᱤᱭᱟᱹ ᱛᱮᱦᱚᱸ ᱟᱹᱰᱤ ᱜᱟᱱ ᱱᱟᱦᱟᱪᱟᱨ ᱦᱩᱭᱩᱜ ᱠᱟᱱᱟ᱾ ᱛᱚ ᱚᱱᱟᱨᱮ ᱟᱹᱰᱤ ᱜᱟᱱ ᱦᱚᱲ ᱠᱚ ᱠᱚᱢᱮᱱᱴ ᱮᱫ ᱛᱟᱦᱮᱱᱟ ᱠᱤ ᱠᱚᱢᱤᱴᱤ ᱠᱚᱲᱟ ᱫᱚᱠᱚ ᱪᱤᱠᱟᱹᱭᱟ, ᱩᱱᱠᱩ ᱫᱚᱠᱚ ᱱᱤᱜᱽᱨᱟᱱᱤ ᱠᱚᱣᱟ᱾ ᱟᱹᱰᱤ ᱜᱟᱱ ᱵᱮᱰ ᱠᱚᱢᱮᱱᱴ ᱦᱚᱸ ᱦᱤᱡᱩᱜ ᱠᱟᱱ ᱛᱟᱦᱮᱱᱟ, ᱟᱹᱰᱤ ᱜᱟᱱ ᱵᱮᱥ ᱵᱮᱥ ᱦᱚᱸᱠᱚ ᱠᱚᱢᱮᱱᱴ ᱮᱫ ᱠᱟᱱ ᱛᱟᱦᱮᱱᱟ, ᱦᱳᱭ ᱡᱟᱛᱨᱟ ᱫᱚ ᱵᱟᱝ ᱦᱩᱭᱩᱜ ᱫᱚᱨᱠᱟᱨ᱾ ᱟᱨ ᱥᱟᱹᱨᱤ ᱜᱮ ᱜᱟᱛᱮ ᱠᱚ, ᱱᱚᱝᱠᱟᱱ ᱜᱷᱚᱴᱱᱟ ᱟᱸᱡᱚᱢ ᱠᱟᱛᱮ ᱫᱚ ᱥᱟᱹᱨᱤ ᱜᱮ ᱵᱟᱝ ᱦᱩᱭᱩᱜ ᱫᱚᱨᱠᱟᱨ᱾ ᱪᱮᱫᱟᱜ ᱥᱮ ᱚᱱᱟ ᱡᱟᱛᱨᱟ ᱨᱮ ᱪᱟᱞᱟᱣ ᱞᱮᱱ ᱛᱮᱜᱮ ᱩᱱᱤ ᱠᱩᱲᱤ ᱜᱤᱫᱽᱨᱟᱹ ᱥᱟᱶᱛᱮ ᱚᱸᱰᱮ, ᱩᱱᱤ ᱥᱟᱶᱛᱮ ᱱᱟᱦᱟᱪᱟᱨ ᱠᱟᱛᱮ ᱩᱱᱤᱭᱟᱜ ᱚᱸᱰᱮ ᱩᱱᱤ ᱠᱚ ᱜᱚᱡ ᱠᱮᱫᱮᱭᱟ, ᱩᱱᱤ ᱠᱚ ᱵᱚᱸᱜᱟ ᱛᱟᱞᱟᱭᱮᱱᱟᱭ᱾ ᱟᱨ ᱵᱟᱝᱠᱷᱟᱱ ᱫᱚ ᱵᱟᱝ ᱦᱩᱭ ᱠᱚᱜᱼᱟ᱾ ᱩᱱᱤ ᱡᱩᱫᱤ ᱚᱸᱰᱮ ᱵᱟᱭ ᱪᱟᱞᱟᱣ ᱠᱚᱜᱼᱟ, ᱛᱚ ᱯᱟᱥᱮᱡ ᱚᱱᱟ ᱜᱷᱚᱴᱱᱟ ᱫᱚ ᱵᱟᱝ ᱦᱩᱭ ᱠᱚᱜᱼᱟ, ᱮᱴᱟᱜ ᱨᱮ ᱦᱩᱭ ᱠᱚᱜᱼᱟ, ᱚᱱᱟ ᱫᱚ ᱟᱞᱟᱜᱽ ᱯᱨᱚᱵᱞᱮᱢ ᱛᱟᱦᱮᱸ ᱠᱟᱱᱟ᱾ ᱢᱮᱱᱠᱷᱟᱱ ᱠᱟᱹᱦᱤ ᱱᱟ ᱠᱟᱹᱦᱤ ᱵᱚᱱ ᱢᱮᱱᱫᱟ, ᱤᱱᱰᱟᱭᱨᱮᱠᱴᱞᱤ ᱵᱚᱱ ᱢᱮᱱ ᱫᱟᱲᱮᱭᱟᱜᱼᱟ, ᱛᱚ ᱚᱱᱟ ᱡᱟᱛᱨᱟ ᱨᱮ ᱪᱟᱞᱟᱣ ᱞᱮᱱᱟᱭ ᱟᱨ ᱚᱸᱰᱮ ᱪᱟᱞᱟᱣ ᱠᱟᱛᱮ ᱜᱮ ᱡᱟᱦᱟᱸᱭ ᱚᱱᱠᱟ, ᱡᱟᱦᱟᱸᱭ ᱟᱡᱨᱮᱱ ᱜᱟᱛᱮ ᱠᱚᱲᱟ ᱥᱮ ᱡᱟᱦᱟᱸᱭ ᱜᱮ ᱥᱟᱶᱛᱮ ᱧᱟᱯᱟᱢ ᱠᱟᱛᱮ ᱡᱟᱦᱟᱸ ᱞᱮᱠᱟ ᱠᱟᱛᱮ ᱜᱮ ᱚᱱᱟ ᱫᱚ ᱩᱱᱤ ᱠᱚ ᱜᱚᱡ ᱠᱟᱫᱮᱭᱟ᱾ ᱦᱩᱭ ᱫᱟᱲᱮᱭᱟᱜᱼᱟ ᱚᱸᱰᱮ ᱠᱷᱚᱱ ᱠᱤᱰᱱᱮᱯ ᱠᱟᱛᱮ ᱦᱚᱸᱠᱚ ᱤᱫᱤ ᱠᱟᱫᱮᱭᱟ, ᱪᱮᱫᱟᱜ ᱥᱮ ᱟᱹᱰᱤ ᱜᱟᱱ ᱚᱸᱰᱮ ᱦᱚᱲ ᱠᱚ, ᱟᱹᱰᱤ ᱨᱚᱠᱚᱢ ᱵᱟᱫᱢᱟᱥ ᱦᱚᱲ ᱚᱸᱰᱮ ᱠᱚ ᱥᱮᱴᱮᱨᱚᱜ ᱛᱟᱦᱮᱱᱟ᱾ ᱢᱚᱡᱽ ᱦᱚᱲ ᱥᱩᱢᱩᱝ ᱫᱚ ᱵᱟᱝᱟ, ᱟᱹᱰᱤ ᱜᱟᱱ ᱵᱟᱫᱢᱟᱥ ᱦᱚᱲ ᱦᱚᱸ ᱚᱸᱰᱮ ᱚᱱᱟ ᱡᱟᱛᱨᱟ ᱴᱟᱺᱰᱤ ᱠᱚᱨᱮ ᱠᱚ ᱥᱮᱴᱮᱨᱚᱜᱼᱟ᱾ ᱩᱱᱠᱩ ᱦᱚᱛᱮᱡ ᱛᱮᱜᱮ ᱦᱩᱭ ᱫᱟᱲᱮᱭᱟᱜᱼᱟ ᱩᱱᱤ ᱥᱟᱶᱛᱮ ᱱᱟᱦᱟᱪᱟᱨ ᱠᱚ ᱠᱟᱹᱢᱤ ᱠᱮᱫᱟ ᱟᱨ ᱠᱚ ᱜᱚᱡ ᱠᱟᱫᱮᱭᱟ᱾ ᱛᱚ ᱜᱟᱛᱮ ᱠᱚ, ᱥᱳᱪᱟ ᱛᱟᱵᱚᱱ ᱯᱮ, ᱟᱹᱰᱤ ᱜᱟᱱ ᱦᱚᱲ ᱡᱟᱛᱨᱟ ᱥᱟᱯᱳᱨᱴᱟᱨ ᱢᱮᱱᱟᱜ ᱠᱚᱣᱟ᱾ ᱤᱧ ᱦᱚᱸ ᱵᱤᱨᱳᱫᱷᱤ ᱫᱚ ᱵᱟᱹᱱᱩᱧᱟ ᱡᱟᱛᱨᱟ ᱫᱚ᱾ ᱚᱸᱰᱮ ᱵᱮᱥ ᱛᱮ ᱡᱩᱫᱤᱢ ᱥᱤᱠᱤᱭᱩᱨᱤᱴᱤᱭᱮᱫᱟ, ᱵᱮᱥ ᱛᱮ ᱡᱩᱫᱤ ᱠᱚᱢᱤᱴᱤ ᱠᱚᱲᱟ ᱠᱮᱴᱮᱡ ᱮᱢ ᱛᱟᱦᱮᱱ ᱠᱟᱱᱟ, ᱦᱟᱱᱛᱮ ᱱᱟᱛᱮ ᱵᱟᱦᱨᱮ ᱨᱮ ᱡᱟᱦᱟᱸ ᱠᱩᱲᱤ ᱠᱚᱲᱟ ᱠᱚ ᱫᱟᱬᱟ ᱵᱟᱲᱟᱭᱟ ᱦᱟᱱᱛᱮ ᱱᱟᱛᱮ, ᱩᱱᱠᱩ ᱵᱟᱝ ᱯᱮ ᱫᱟᱬᱟ ᱦᱚᱪᱚ ᱠᱚᱣᱟ᱾ ᱡᱩᱫᱤ ᱚᱸᱰᱮ ᱡᱟᱛᱨᱟ ᱴᱟᱺᱰᱤᱢ ᱪᱟᱞᱟᱜᱼᱟ, ᱛᱚ ᱟᱢ ᱡᱟᱛᱨᱟ ᱨᱮ ᱵᱚᱞᱚ ᱦᱩᱭᱩᱜ ᱛᱟᱢᱟ, ᱟᱨ ᱵᱟᱝᱠᱷᱟᱱ ᱟᱜᱟᱞ ᱵᱟᱜᱟᱞ ᱫᱚ ᱟᱞᱚᱢ ᱫᱟᱬᱟᱱᱟ᱾ ᱡᱩᱫᱤ ᱚᱱᱠᱟᱱ ᱱᱤᱭᱚᱢ ᱛᱟᱦᱮᱸ ᱠᱚᱜᱼᱟ, ᱛᱚ ᱢᱮᱱᱠᱷᱟᱱ ᱱᱚᱜᱼᱚ ᱱᱤᱭᱟᱹ ᱱᱟᱦᱟᱪᱟᱨ ᱡᱟᱦᱟᱸ ᱦᱩᱭᱱᱟ, ᱱᱚᱣᱟ ᱫᱚ ᱵᱟᱝ ᱜᱷᱟᱴᱟᱣ ᱠᱚᱜᱼᱟ᱾ ᱟᱨ ᱜᱟᱛᱮ ᱠᱚ, ᱚᱠᱚᱭ ᱩᱱᱤ ᱵᱤᱴᱤ ᱜᱤᱫᱽᱨᱟᱹ ᱡᱟᱦᱟᱸᱭ ᱛᱟᱦᱮᱸ ᱠᱟᱱᱟᱭ, ᱛᱚ ᱟᱵᱚ ᱥᱚᱢᱟᱡᱽ ᱨᱮᱱ ᱜᱮᱥᱮ, ᱟᱵᱚᱨᱮᱱ ᱜᱮᱥᱮ᱾ ᱛᱚ ᱟᱵᱚ ᱛᱮᱜᱮ ᱢᱟ ᱟᱵᱚᱣᱟᱜ ᱡᱟᱸᱜᱟ ᱨᱮᱵᱚᱱ ᱢᱮᱱᱟ, ᱴᱮᱸᱜᱚᱡ ᱛᱮᱵᱚᱱ ᱢᱟᱜᱚᱜ ᱠᱟᱱᱟ᱾ ᱟᱵᱚ ᱛᱮᱜᱮ ᱵᱚᱱ ᱚᱨᱜᱟᱱᱟᱭᱤᱡᱽ ᱫᱟ ᱚᱱᱠᱟᱱᱟᱜ ᱱᱟᱭᱤᱴ ᱰᱨᱟᱢᱟ, ᱟᱨ ᱱᱟᱭᱤᱴ ᱰᱨᱟᱢᱟ ᱨᱮ ᱯᱷᱩᱞ ᱥᱤᱠᱩᱨᱤᱴᱤ ᱵᱟᱵᱚᱱ ᱮᱢ ᱫᱟᱲᱮᱭᱟᱜ ᱠᱟᱱᱟ, ᱟᱨ ᱚᱱᱮ ᱚᱱᱠᱟ ᱜᱷᱚᱴᱱᱟ ᱜᱷᱟᱴᱟᱜ ᱠᱟᱱᱟ, ᱡᱟᱦᱟᱸ ᱨᱮ ᱟᱵᱚᱨᱮᱱ ᱠᱩᱲᱤ ᱦᱚᱯᱚᱱ ᱱᱟᱦᱟᱪᱟᱨ ᱠᱟᱛᱮ ᱠᱚ ᱜᱚᱡ ᱮᱫ ᱠᱚᱣᱟ᱾ ᱛᱚᱵᱮ ᱜᱟᱛᱮ ᱠᱚ, ᱱᱚᱣᱟ ᱜᱷᱚᱴᱱᱟ ᱫᱚᱠᱚ ᱞᱟᱹᱭᱮᱫ ᱠᱟᱱᱟ ᱠᱤ ᱡᱟᱢᱛᱟᱲᱟ ᱡᱮᱞᱟ ᱨᱮᱱᱟᱜ ᱜᱮ ᱵᱩᱫᱷᱩᱰᱤ ᱟᱛᱳ ᱨᱮᱱ ᱠᱩᱲᱤ ᱜᱤᱫᱽᱨᱟᱹᱭ ᱛᱟᱦᱮᱸ ᱠᱟᱱᱟ᱾ ᱟᱨ ᱩᱱᱤ ᱠᱚ ᱯᱟᱦᱪᱟᱱ ᱠᱮᱫᱮᱭᱟ, ᱵᱚᱞᱮ ᱩᱯᱨᱩᱢ ᱠᱮᱫᱮᱭᱟ ᱠᱚ, ᱩᱨᱩᱢ ᱠᱮᱫᱮᱭᱟ ᱠᱚ ᱩᱱᱤ᱾ ᱟᱨ ᱩᱱᱤ ᱚᱱᱟ ᱢᱩᱨᱩᱫ ᱫᱟᱨᱮ ᱨᱮᱠᱚ ᱧᱟᱢ ᱠᱮᱫᱮᱭᱟ ᱟᱠᱟ ᱜᱮ, ᱥᱟᱭᱟᱫ ᱩᱲᱱᱤ ᱛᱮ, ᱩᱲᱱᱤ ᱞᱮᱠᱟ ᱜᱮ ᱧᱮᱞᱚᱜ ᱠᱟᱱᱟ, ᱩᱲᱱᱤ ᱛᱮ ᱯᱷᱟᱹᱥᱤ ᱠᱟᱛᱮ᱾ ᱟᱨ ᱩᱱᱤᱭᱟᱜ ᱡᱚᱦᱟ ᱠᱚᱨᱮ ᱚᱱᱟ ᱵᱟᱡᱟᱣ ᱧᱮᱞᱚᱜ ᱠᱟᱱᱟ, ᱚᱱᱟᱛᱮ ᱵᱩᱡᱩᱜ ᱠᱟᱱᱟ ᱩᱱᱤ ᱥᱟᱶᱛᱮ ᱱᱟᱦᱟᱪᱟᱨ ᱦᱩᱭ ᱠᱟᱱᱟ, ᱚᱱᱟ ᱛᱟᱭᱚᱢ ᱩᱱᱤ ᱠᱚ ᱜᱚᱡ ᱠᱟᱫᱮᱭᱟ᱾ ᱛᱚ ᱜᱟᱛᱮ ᱠᱚ, ᱱᱚᱝᱠᱟᱱ ᱜᱷᱚᱴᱱᱟ ᱟᱸᱡᱚᱢ ᱠᱟᱛᱮ ᱢᱮᱫ ᱠᱷᱚᱱᱟᱜ ᱢᱮᱫ ᱫᱟᱜ ᱡᱚᱨᱚᱜ ᱞᱮᱠᱟᱱᱟᱜ ᱜᱷᱚᱴᱱᱟ, ᱡᱟᱦᱟᱸ ᱫᱚᱵᱚᱱ ᱢᱮᱱᱟ ᱮᱠᱫᱚᱢ ᱱᱚᱝᱠᱟ ᱟᱸᱡᱚᱢ, ᱚᱱᱛᱚᱨ ᱢᱚᱱᱮᱛᱮ ᱡᱩᱫᱤᱢ ᱩᱭᱦᱟᱹᱨᱟ ᱱᱚᱣᱟ ᱜᱷᱚᱴᱱᱟ, ᱛᱚ ᱟᱢᱟᱜ ᱡᱟᱦᱟᱸ ᱛᱤ ᱠᱚᱨᱮᱱᱟᱜ ᱩᱵ ᱜᱮ ᱱᱟᱥᱮ ᱚᱱᱟ ᱛᱤᱸᱜᱩ ᱩᱛᱟᱹᱨᱚᱜᱼᱟ, ᱥᱤᱦᱟᱹᱨ ᱩᱛᱟᱹᱨᱚᱜ ᱠᱟᱱᱟ ᱦᱚᱲᱢᱚ᱾ ᱛᱚ ᱜᱟᱛᱮ ᱠᱚ, ᱡᱟᱫᱟ ᱫᱚ ᱵᱟᱹᱧ ᱢᱮᱱ ᱛᱟᱵᱚᱱᱟ, ᱟᱯᱮ ᱜᱮ ᱨᱟᱭ ᱞᱟᱹᱭ ᱛᱟᱵᱚᱱ ᱯᱮ ᱠᱚᱢᱮᱱᱴ ᱛᱟᱞᱟᱛᱮ ᱠᱤ ᱡᱟᱛᱨᱟ ᱫᱚ ᱥᱟᱹᱦᱤᱭᱟ ᱥᱮ ᱵᱟᱝ᱾ ᱟᱨ ᱡᱩᱫᱤ ᱠᱷᱟᱱ ᱥᱟᱹᱦᱤ ᱠᱷᱟᱱ, ᱪᱮᱫ ᱞᱮᱠᱟ ᱵᱚᱱ ᱠᱚᱨᱟᱣ ᱞᱟᱹᱠᱛᱤ ᱠᱟᱱᱟ ᱡᱟᱛᱨᱟ, ᱛᱤᱱᱟᱹᱜ ᱥᱤᱠᱩᱨᱤᱴᱤ ᱮᱢ ᱞᱟᱹᱠᱛᱤ ᱠᱟᱱᱟ ᱡᱟᱛᱨᱟ ᱨᱮ ᱠᱤ ᱱᱚᱝᱠᱟᱱ ᱱᱟᱦᱟᱪᱟᱨ ᱵᱟᱝ ᱦᱩᱭᱩᱜ᱾ ᱟᱨ ᱡᱩᱫᱤ ᱜᱟᱞᱟᱛ ᱜᱮᱭᱟ, ᱛᱚ ᱢᱮᱱᱠᱷᱟᱱ ᱵᱚ ᱵᱚᱱᱫᱚᱭ ᱢᱟ᱾ ᱪᱮᱫᱟᱜ ᱥᱮ ᱱᱚᱝᱠᱟᱱ, ᱱᱚᱣᱟ ᱵᱟᱵᱚᱫ ᱛᱮ ᱤᱧ ᱠᱟᱵᱷᱤ ᱜᱮ ᱵᱷᱤᱰᱤᱭᱳ ᱵᱟᱹᱧ ᱵᱮᱱᱟᱣ ᱠᱟᱫᱟ, ᱵᱟᱝᱢᱟ ᱤᱧ ᱦᱚᱛᱮᱡ ᱛᱮᱫᱚ ᱠᱤ ᱡᱟᱛᱨᱟ ᱵᱟᱝ ᱦᱩᱭᱩᱜ ᱫᱚᱨᱠᱟᱨ᱾ ᱡᱩᱫᱤ ᱦᱩᱭᱩᱜ ᱫᱚᱨᱠᱟᱨ, ᱤᱧ ᱦᱚᱸ ᱥᱟᱯᱳᱨᱴᱟᱨ ᱤᱧ ᱛᱟᱦᱮᱸ ᱠᱟᱱᱟ, ᱢᱮᱱᱠᱷᱟᱱ ᱱᱚᱝᱠᱟᱱ ᱜᱷᱚᱴᱱᱟ ᱜᱷᱟᱴᱟ ᱠᱟᱛᱮ ᱚᱠᱚᱭ ᱥᱟᱯᱳᱨᱴᱟᱭ ᱵᱚᱭᱦᱟ? ᱞᱟᱹᱭ ᱯᱮ, ᱱᱚᱝᱠᱟᱱ ᱜᱷᱚᱴᱱᱟ ᱦᱩᱭᱩᱜ ᱠᱟᱛᱮ ᱚᱠᱚᱭ ᱥᱟᱯᱳᱨᱴᱟᱭ? ᱟᱨ ᱡᱩᱫᱤᱢ ᱥᱟᱯᱳᱨᱴᱟᱜ ᱠᱟᱱᱟ, ᱛᱚ ᱟᱢ ᱜᱮ ᱢᱟ ᱡᱚᱛᱚ ᱠᱷᱚᱱ ᱢᱟᱨᱟᱝ ᱯᱟᱯᱤ ᱠᱟᱱᱮᱢ᱾ ᱠᱷᱟᱹᱛᱤᱨ ᱢᱚᱱᱮᱛᱮ ᱩᱭᱦᱟᱹᱨ ᱛᱟᱵᱚᱱ ᱯᱮ ᱱᱚᱣᱟ ᱫᱚ᱾ ᱟᱨ ᱡᱟᱦᱟᱸᱭ ᱡᱩᱫᱤ ᱵᱟᱹᱲᱤᱡ ᱯᱮ ᱢᱚᱱᱮᱭᱟ, ᱛᱚ ᱤᱧ ᱤᱠᱟᱹᱧ ᱠᱷᱚᱡᱟ ᱡᱚᱛᱚ ᱦᱚᱲ ᱴᱷᱮᱱ, ᱢᱮᱱᱠᱷᱟᱱ ᱵᱟᱹᱲᱤᱡ ᱫᱚ ᱵᱟᱝ ᱢᱚᱱᱮ ᱞᱟᱹᱠᱛᱤ ᱠᱟᱱᱟ᱾ ᱪᱮᱫᱟᱜ ᱥᱮ ᱛᱮᱦᱮᱧ ᱫᱤᱱ ᱩᱱᱤ ᱥᱟᱶᱛᱮ ᱦᱩᱭᱱᱟ, ᱜᱟᱯᱟ ᱫᱤᱱ ᱟᱢ ᱨᱮᱱ ᱦᱚᱲ ᱥᱟᱶᱛᱮ ᱦᱩᱭᱩᱜᱼᱟ᱾ ᱵᱟᱹᱦᱩ ᱵᱤᱴᱤ ᱢᱟᱱᱟ ᱫᱟᱲᱮᱭᱟᱠᱚᱣᱟ ᱚᱸᱰᱮ ᱟᱞᱚᱯᱮ ᱪᱟᱞᱟᱜᱼᱟ? ᱪᱮᱫ ᱞᱮᱠᱟᱢ ᱢᱮᱛᱟ ᱠᱚᱣᱟ ᱚᱸᱰᱮ ᱵᱟᱹᱲᱤᱡ ᱦᱩᱭᱩᱜ ᱠᱟᱱᱟ, ᱟᱞᱚᱯᱮ ᱪᱟᱞᱟᱜᱼᱟ? ᱚᱱᱟ ᱠᱷᱚᱱ ᱟᱪᱪᱷᱟ, ᱟᱢ ᱚᱱᱟ ᱚᱨᱜᱟᱱᱟᱭᱤᱡᱽ ᱜᱮ ᱟᱞᱚᱢ ᱚᱨᱜᱟᱱᱟᱭᱤᱡᱽ ᱥᱮ, ᱪᱟᱱᱥ ᱜᱮ ᱟᱞᱚᱢ ᱮᱢᱟ ᱠᱚᱣᱟ ᱚᱸᱰᱮ ᱪᱟᱞᱟᱜ ᱨᱮᱱᱟᱜ᱾ ᱧᱤᱫᱟᱹ ᱰᱨᱟᱢᱟ, ᱫᱤᱱ ᱨᱮ ᱢᱮᱞᱟ ᱞᱟᱜᱟᱜᱼᱟ, ᱢᱮᱞᱟ ᱧᱮᱞ ᱠᱟᱛᱮ ᱠᱚ ᱦᱤᱡᱩᱜᱼᱟ᱾ ᱫᱤᱱ ᱨᱮᱫᱚ ᱵᱟᱝ ᱦᱩᱭᱩᱜ ᱛᱟᱦᱮᱱᱟ, ᱧᱤᱫᱟᱹ ᱜᱮ ᱦᱩᱭᱩᱜ ᱛᱟᱦᱮᱱᱟ᱾ ᱟᱨ ᱱᱚᱣᱟ ᱦᱚᱸ ᱧᱤᱫᱟᱹ ᱜᱮ ᱦᱩᱭ ᱠᱟᱱᱟ, ᱥᱮᱛᱟᱜ ᱠᱚ ᱧᱟᱢ ᱠᱟᱫᱮᱭᱟ᱾ ᱛᱤᱱᱟᱹᱜ ᱫᱤᱱ ᱛᱚᱠ ᱱᱚᱝᱠᱟ ᱦᱩᱭᱩᱜ ᱛᱟᱦᱮᱱᱟ? ᱟᱵᱚ ᱛᱮᱜᱮ ᱟᱵᱚᱣᱟᱜ ᱡᱟᱸᱜᱟ ᱨᱮ ᱴᱮᱸᱜᱚᱡ ᱛᱮᱵᱚᱱ ᱢᱟᱜᱚᱜ ᱠᱟᱱᱟ᱾ ᱞᱟᱸᱫᱟ ᱟᱵᱚᱱᱟ ᱠᱚ ᱵᱚᱭᱦᱟ, ᱫᱤᱠᱩ ᱯᱩᱥᱤ ᱡᱩᱫᱤ ᱱᱚᱣᱟ ᱠᱷᱚᱵᱚᱨ ᱠᱚ ᱟᱸᱡᱚᱢ ᱠᱮᱫᱟ, ᱞᱟᱸᱫᱟ ᱟᱵᱚᱱᱟ ᱠᱚ᱾ ᱮᱠ ᱛᱚ ᱮᱭᱥᱮ ᱜᱮᱵᱚᱱ ᱱᱟᱪᱟᱨ ᱜᱮᱭᱟ, ᱪᱮᱫ ᱦᱚᱸ ᱵᱟᱵᱚᱱ ᱪᱤᱠᱟ ᱫᱟᱲᱮᱭᱟᱜᱼᱟ᱾ ᱠᱷᱩᱞᱮᱟᱢ ᱵᱟᱲᱜᱮ ᱞᱟᱛᱟᱨ ᱨᱮ ᱟᱵᱚᱨᱮᱱ ᱠᱩᱲᱤ ᱠᱚ ᱱᱟᱦᱟᱪᱟᱨᱮᱫ ᱠᱚᱣᱟ, ᱮᱱ ᱨᱮᱦᱚᱸ ᱟᱵᱚ ᱪᱮᱫ ᱵᱟᱵᱚᱱ ᱪᱤᱠᱟ ᱫᱟᱲᱮᱭᱟᱜ ᱠᱟᱱᱟ, ᱩᱪᱤᱛ ᱱᱮᱭᱟ ᱵᱟᱵᱚᱱ ᱮᱢ ᱫᱟᱲᱮᱭᱟᱠᱚ ᱠᱟᱱᱟ᱾ ᱟᱨ ᱪᱮᱫ ᱡᱟᱛᱨᱟ ᱴᱟᱺᱰᱤ ᱨᱮ ᱦᱩᱭᱩᱜ, ᱚᱱᱟ ᱢᱟ ᱟᱵᱚ ᱛᱮᱜᱮ ᱵᱚᱱ ᱚᱨᱜᱟᱱᱟᱭᱤᱡᱽ ᱠᱟᱜ᱾ ᱪᱮᱫ ᱠᱚ ᱢᱮᱱᱟ ᱠᱤ ᱚᱸᱰᱮ ᱢᱟ ᱡᱟᱛᱨᱟ ᱧᱤᱫᱟᱹ ᱰᱨᱟᱢᱟ ᱦᱩᱣᱟ ᱛᱷᱟ, ᱚᱸᱰᱮ ᱜᱮ ᱞᱟᱲᱠᱤ ᱠᱮ ᱥᱟᱛᱷ ᱨᱮᱯ ᱦᱩᱣᱟ᱾ ᱢᱚᱛᱞᱚᱵ ᱟᱯᱱᱟᱨ ᱛᱮ ᱟᱯᱱᱟᱨ᱾ ᱢᱟ ᱛᱚᱵᱮ ᱠᱚᱢᱮᱱᱴ ᱛᱮ ᱞᱟᱹᱭ ᱛᱟᱵᱚᱱ ᱯᱮ, ᱤᱧ ᱫᱚ ᱤᱱᱟᱹᱜ ᱜᱤᱧ ᱢᱮᱱ ᱛᱟᱵᱚᱱᱟ, ᱱᱚᱣᱟ ᱠᱷᱚᱱ ᱡᱟᱫᱟ ᱫᱚ ᱵᱟᱹᱧ ᱢᱮᱱ ᱫᱟᱲᱮᱭᱟᱜ ᱠᱟᱱᱟ᱾ ᱟᱨ ᱟᱨᱦᱚᱸ ᱱᱚᱣᱟ ᱨᱮᱱᱟᱜ ᱟᱯᱰᱮᱴ ᱡᱩᱫᱤ ᱦᱤᱡᱩᱜ ᱠᱷᱟᱱ ᱤᱧ ᱞᱟᱹᱭ ᱟᱯᱮ ᱛᱟᱵᱚᱱᱟ ᱱᱚᱣᱟ ᱵᱷᱤᱰᱤᱭᱳ ᱛᱟᱞᱟᱛᱮ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱡᱚᱦᱟᱨ᱾